ᱧᱩᱛᱩᱢ ᱦᱩᱭᱩᱜ ᱠᱟᱱᱟ ᱠᱟᱹᱭᱞᱩ ᱢᱟᱨᱰᱤ, ᱟᱹᱛᱩ ᱨᱩᱫᱽᱜᱷᱩᱴᱩ᱾ ᱪᱮᱫ ᱚᱥᱩᱵᱤᱫᱷᱟ ᱦᱩᱭ ᱟᱠᱟᱱᱟ ᱛᱮᱦᱮᱧ? ᱟᱪᱪᱷᱟ, ᱱᱚᱣᱟ ᱠᱩᱞᱦᱤ ᱨᱟᱥᱛᱟ ᱢᱟ ᱟᱞᱮ ᱢᱟ ᱯᱩᱨᱟᱹ ᱱᱤᱛ ᱫᱚ ᱦᱩᱲᱩ ᱨᱚᱦᱚᱭ ᱜᱟᱱᱚᱜ ᱠᱟᱱᱟ᱾ ᱟᱪᱪᱷᱟ᱾ ᱢᱟᱱᱮ ᱵᱚᱞᱚ ᱟᱠᱟᱱ ᱠᱷᱟᱡ ᱴᱷᱤᱴᱞᱟᱹᱜ ᱛᱮ ᱛᱷᱟᱹᱞᱤ ᱠᱟᱱᱟ᱾ ᱚᱱᱟ ᱠᱚᱦᱚᱸ ᱟᱨᱦᱚᱸ ᱢᱤᱫᱴᱤᱡ ᱦᱩᱭᱩᱜ ᱠᱟᱱᱟ, ᱜᱚᱴᱟ ᱱᱩᱱ ᱞᱟᱹᱴᱩ ᱟᱹᱛᱩ ᱨᱮ ᱢᱤᱫᱴᱤᱡ ᱜᱟᱱ ᱦᱚᱸ ᱨᱟᱥᱛᱟ ᱜᱮ ᱵᱟᱹᱱᱩᱜ ᱟᱱᱟ᱾ ᱛᱟᱦᱞᱮ ᱟᱨᱦᱚᱸ ᱢᱤᱫᱴᱤᱡ ᱦᱩᱭᱩᱜ ᱠᱟᱱᱟ, ᱨᱩᱣᱟᱹ ᱦᱟᱹᱥᱩ ᱨᱮᱭᱟᱜ ᱦᱚᱸ ᱚᱱᱠᱟ ᱜᱮ ᱡᱚᱛᱚ ᱪᱤᱞᱤ ᱚᱱᱠᱟ ᱠᱚ ᱦᱤᱡᱩᱜ ᱠᱟᱱᱟ, ᱪᱮᱫ ᱚᱱᱟ ᱥᱩᱵᱤᱫᱷᱟ ᱵᱟᱠᱚ ᱮᱢᱟᱞᱮ ᱠᱟᱱᱟ ᱚᱱᱟ ᱫᱚ᱾ ᱟᱨ ᱚᱱᱟ ᱥᱟᱶᱛᱮ ᱦᱚᱸ ᱚᱸᱰᱮ ᱦᱚᱸ ᱢᱤᱫᱴᱮᱡ ᱟᱨᱦᱚᱸ ᱞᱮ ᱠᱟᱹᱭᱫᱟᱹᱜ ᱠᱟᱱᱟ ᱱᱤᱛᱚᱜ ᱦᱚᱸ ᱟᱞᱮ, ᱡᱮ ᱱᱩᱱᱟᱹᱜ ᱱᱮᱛᱟ, ᱱᱩᱱᱟᱹᱜ ᱫᱷᱟᱣ ᱨᱟᱡᱟ ᱢᱚᱱᱛᱨᱤ ᱡᱟᱦᱟᱸ ᱵᱚᱱ ᱜᱚᱲᱟᱣᱮᱫ ᱠᱚᱣᱟ, ᱪᱤᱞᱤ ᱦᱚᱸ ᱩᱱᱠᱩ ᱢᱟ ᱚᱱᱠᱟ ᱧᱮᱧᱮᱞ ᱞᱟᱹᱜᱤᱫ ᱛᱮ ᱵᱮᱥ ᱛᱮ ᱵᱟᱠᱚ ᱤᱭᱟᱹᱭᱮᱫᱼᱟ᱾ ᱡᱟᱦᱟᱸᱭ ᱠᱚ ᱦᱤᱡᱩᱜ ᱠᱟᱱᱟ, ᱞᱟᱹᱭ ᱟᱠᱚ ᱢᱮ, ᱦᱚᱸ ᱢᱚᱪᱟ ᱛᱮᱜᱮ ᱠᱚ ᱪᱟᱵᱟᱭᱮᱫ ᱚᱸᱰᱮ ᱜᱮ ᱚᱱᱟ ᱠᱚᱫᱚ᱾ ᱟᱨ ᱱᱚᱣᱟ ᱠᱟᱹᱢᱤ ᱫᱚ ᱵᱟᱭ ᱦᱩᱭᱩᱜ ᱠᱟᱱᱟ ᱪᱮᱫ ᱦᱚᱸ ᱛᱟᱞᱮ᱾ ᱟᱯᱮᱭᱟᱜ ᱫᱟᱹᱵᱤ ᱪᱮᱫ ᱠᱟᱱᱟ? ᱟᱨ ᱟᱞᱮᱭᱟᱜ ᱫᱟᱹᱵᱤ ᱫᱚ ᱱᱤᱛᱚᱜ ᱫᱚ ᱱᱚᱣᱟ ᱨᱟᱥᱛᱟ, ᱟᱨ ᱡᱩᱫᱤ ᱵᱟᱠᱚ ᱤᱭᱟᱹᱭᱟ, ᱛᱟᱦᱞᱮ ᱫᱚ ᱟᱞᱮ ᱵᱷᱳᱴ ᱡᱚᱦᱚᱜ ᱟᱞᱮ ᱦᱚᱸᱞᱮ ᱚᱱᱠᱟ ᱯᱮᱭᱟ, ᱱᱚᱣᱟ ᱟᱹᱛᱩ ᱠᱷᱚᱡ ᱫᱚ ᱵᱟᱞᱮ ᱮᱢᱟ ᱯᱮᱭᱟ᱾ ᱟᱞᱮᱭᱟᱜ ᱥᱩᱵᱤᱫᱷᱟ ᱜᱮ ᱵᱟᱹᱱᱩᱜ ᱟᱱ ᱫᱚ᱾ ᱟᱯᱮᱭᱟᱜ ᱛᱮᱦᱮᱧ ᱨᱟᱥᱛᱟ ᱠᱷᱟᱨᱟᱯ ᱟᱠᱟᱱᱟ, ᱱᱚᱣᱟ ᱤᱫᱤ ᱠᱟᱛᱮ ᱥᱚᱨᱯᱚᱧᱪ, MLA, MP, ᱯᱨᱚᱥᱟᱥᱚᱱ ᱦᱮᱡ ᱠᱟᱛᱮ ᱠᱚ ᱛᱚᱞᱟᱥᱮᱫ ᱯᱮᱭᱟ ᱪᱮ ᱵᱟᱝ? ᱦᱤᱡᱩᱜ ᱠᱟᱱᱟ ᱠᱚ, ᱩᱱᱠᱩ ᱥᱟᱸᱜᱮ ᱥᱟᱶ ᱦᱚᱸ ᱠᱚᱨᱟᱣ ᱟᱞᱮ᱾ ᱪᱮᱫ ᱦᱚᱸ ᱚᱱᱟ ᱨᱮ ᱤᱭᱟᱹ ᱫᱚ ᱵᱟᱹᱱᱩᱜ ᱟᱹᱱᱤᱡ ᱱᱤᱛ ᱯᱚᱨᱡᱚᱱᱛᱚ᱾ ᱱᱚᱣᱟ ᱱᱤᱛᱚᱜ ᱨᱮ ᱢᱟ ᱵᱟᱝᱟ, ᱥᱮᱫᱟᱭ ᱦᱟᱲᱟᱢ ᱠᱷᱚᱡ ᱱᱚᱝᱠᱟ ᱜᱮ ᱢᱮᱱᱟᱜᱼᱟ ᱟᱵᱚ ᱟᱹᱛᱩ᱾ ᱰᱟᱦᱟᱨ ᱠᱚ ᱱᱚᱝᱠᱟ ᱜᱮ ᱜᱚᱴᱟ᱾ ᱟᱹᱛᱩ ᱫᱚ ᱱᱚᱝᱠᱟ ᱮᱠᱫᱚᱢ ᱞᱚᱥᱚᱫ ᱜᱮ ᱯᱩᱨᱟᱹ ᱯᱮᱨᱮᱡ ᱟᱠᱟᱱᱟ᱾ ᱠᱷᱟᱹᱞᱤ ᱟᱢ ᱢᱮᱱ ᱞᱮᱠᱷᱟᱡ ᱴᱷᱤᱴᱲᱟᱹᱜ ᱦᱟᱹᱨᱤᱡ ᱛᱮ᱾ ᱚᱸᱰᱮ ᱜᱟᱹᱰᱤ, ᱰᱟᱹᱨᱤ, ᱠᱟᱰᱟ, ᱦᱚᱲ, ᱪᱮ ᱥᱟᱜᱟᱲ ᱜᱟᱹᱰᱤ, ᱡᱟᱦᱟᱱᱟᱜ ᱜᱮ ᱪᱮᱫ ᱦᱚᱸ ᱦᱮᱡ ᱜᱮ ᱵᱟᱭ ᱦᱮᱡ ᱥᱮᱱᱚᱜ᱾ ᱟᱢᱵᱩᱞᱮᱱᱥ? ᱪᱮᱫ ᱦᱚᱸ ᱵᱟᱝ, ᱱᱚᱰᱮ ᱵᱟᱭ ᱥᱮᱴᱮᱨ ᱫᱟᱲᱮᱭᱟᱜᱼᱟᱭ᱾ ᱨᱩᱣᱟᱹ ᱦᱟᱹᱥᱩ ᱡᱚᱦᱚᱜ ᱪᱮᱫ ᱞᱮᱠᱟ ᱯᱮᱥᱮᱱᱴ ᱯᱮ ᱚᱰᱚᱠᱮᱫ ᱠᱚᱣᱟ? ᱵᱟᱝᱟ, ᱨᱩᱣᱟᱹ ᱦᱟᱹᱥᱩ ᱡᱚᱦᱚᱜ ᱫᱚ ᱱᱤᱛ ᱫᱚ ᱱᱚᱰᱮ ᱦᱟᱹᱨᱤᱡ ᱜᱮᱞᱮ ᱛᱩᱞ ᱟᱹᱜᱩ ᱠᱚᱣᱟ, ᱜᱚᱜ ᱟᱹᱜᱩ᱾ ᱟᱹᱵᱤᱱᱟᱜ ᱧᱩᱛᱩᱢ? ᱤᱱᱫᱩᱵᱚᱛᱤ ᱥᱚᱨᱮᱱ᱾ ᱪᱮᱫ ᱯᱨᱚᱵᱞᱮᱢ ᱦᱩᱭ ᱠᱟᱱᱟ? ᱪᱮᱫ ᱮᱴᱠᱮᱴᱚᱬᱮ ᱛᱮ ᱛᱮᱦᱮᱧ ᱱᱚᱰᱮ ᱟᱯᱮ ᱛᱟᱦᱮᱸ ᱦᱩᱭ ᱟᱯᱮ ᱠᱟᱱᱟ? ᱟᱞᱮ ᱱᱚᱜᱼᱚᱭ ᱡᱟᱹᱯᱩᱫ ᱤᱫᱤ ᱛᱮᱜᱮ, ᱩᱱᱟᱹᱜ ᱫᱤᱱᱮ ᱡᱟᱹᱯᱩᱫ ᱠᱮᱜᱼᱟ, ᱦᱚᱨ ᱠᱚᱭ ᱞᱚᱥᱚᱫ ᱠᱮᱜᱼᱟ᱾ ᱟᱨ ᱦᱤᱡᱩᱜ ᱥᱮᱱᱚᱜ ᱠᱚᱦᱚᱸ ᱟᱹᱰᱤ ᱡᱳᱨ ᱮᱴᱠᱮᱴᱚᱬᱮᱜ ᱠᱟᱱᱟ᱾ ᱱᱚᱜᱼᱚᱭ ᱨᱩᱣᱟᱹ ᱦᱟᱹᱥᱩ, ᱚᱱᱟ ᱢᱟᱱᱮ ᱯᱟᱨᱠᱚᱢ ᱛᱮ ᱜᱚᱜ ᱤᱫᱤ ᱠᱟᱛᱮ ᱩᱛᱟᱹᱨ 2 ᱠᱤᱞᱳᱢᱤᱴᱟᱨ ᱨᱮ ᱜᱟᱹᱰᱤ ᱛᱤᱸᱜᱩᱱ ᱠᱟᱱᱟ, ᱚᱲᱟᱜ ᱠᱷᱚᱱ ᱜᱚᱜ ᱤᱫᱤ ᱠᱟᱛᱮ ᱤᱫᱤ ᱯᱟᱲᱟᱣ ᱟᱞᱮ ᱠᱟᱱᱟ ᱢᱮᱰᱤᱠᱮᱞ᱾ ᱟᱯᱮᱭᱟᱜ ᱪᱮᱫ ᱫᱟᱹᱵᱤ ᱛᱟᱦᱮᱱ ᱠᱟᱱᱟ? ᱟᱞᱮ ᱫᱚ ᱪᱮᱫ ᱥᱚᱨᱠᱟᱨ ᱵᱟᱭ ᱧᱮᱞ ᱧᱟᱢ ᱞᱮᱭᱟ, ᱵᱷᱳᱴ ᱢᱟ ᱫᱤᱱ ᱜᱮᱞᱮ ᱮᱢᱟᱭ ᱠᱟᱱᱟ᱾ ᱱᱚᱜᱼᱚᱭ ᱵᱟᱵᱟ ᱠᱚ ᱟᱭᱳ ᱠᱚ ᱱᱚᱜᱼᱚᱭ ᱠᱚ ᱵᱩᱲᱦᱤ ᱦᱟᱲᱟᱢᱮᱱ ᱨᱮᱦᱚᱸ ᱠᱩᱞᱦᱤ ᱵᱟᱠᱚ ᱪᱮᱦᱨᱟ ᱟᱞᱮ ᱠᱟᱱᱟ᱾ ᱮᱱᱠᱷᱟᱱ ᱥᱚᱨᱠᱟᱨ ᱫᱚ ᱧᱮᱞᱟᱫ ᱠᱮᱫ ᱞᱮᱭᱟ ᱪᱮ ᱪᱮᱫ ᱞᱮᱠᱟ? ᱚᱱᱟᱜᱮ ᱟᱞᱮ ᱫᱚᱞᱮ ᱠᱷᱚᱡᱚᱜ ᱠᱟᱱᱟ, ᱦᱚᱨ ᱨᱮ ᱵᱮᱱᱟᱣ ᱟᱞᱮ ᱢᱟ ᱦᱩᱱᱟᱹᱝ, ᱤᱱᱟᱹᱜᱮ᱾ ᱟᱨ ᱨᱟᱥᱛᱟ ᱪᱮᱦᱨᱟ ᱟᱞᱮ ᱢᱮ᱾ ᱫᱤᱱ ᱜᱮᱞᱮ ᱢᱮᱛᱟ ᱠᱚᱣᱟ, ᱵᱷᱳᱴ ᱠᱚᱭ ᱠᱚ ᱦᱤᱡᱩᱜ ᱡᱚᱦᱚᱜ ᱫᱤᱱ ᱜᱮ ᱦᱳᱭ ᱦᱳᱭ ᱚᱱᱠᱟᱭᱟᱠᱚ, ᱟᱨ ᱵᱟᱠᱚ ᱵᱮᱱᱟᱣ ᱟᱞᱮ ᱠᱟᱱ ᱱᱤᱛᱚᱜ ᱫᱷᱟᱹᱨᱤᱡ ᱛᱮ᱾ ᱛᱚ ᱚᱱᱠᱟ ᱩᱱᱟᱹᱜ ᱞᱚᱥᱚᱫ ᱟᱠᱟᱱᱟ, ᱟᱹᱰᱤ ᱡᱳᱨ ᱞᱮ ᱢᱩᱥᱠᱤᱞᱚᱜ ᱠᱟᱱᱟ᱾ ᱚᱱᱟ ᱯᱮᱥᱮᱱᱴ ᱠᱚᱦᱚᱸ ᱟᱹᱰᱤ ᱡᱳᱨ ᱞᱮ ᱤᱭᱟᱹ ᱟᱠᱟᱱᱟ, ᱟᱸᱴ ᱟᱠᱟᱱᱟ᱾ ᱨᱩᱣᱟᱹ ᱦᱟᱹᱥᱩ ᱡᱚᱦᱚᱜ ᱠᱚᱫᱚ ᱟᱯᱮ ᱫᱚ ᱢᱟᱱᱮ ᱯᱮᱥᱮᱱᱴ ᱠᱚ ᱪᱮᱫ ᱞᱮᱠᱟ ᱠᱚ ᱦᱤᱡᱩᱜ ᱥᱮᱱᱚᱜ ᱠᱚ? ᱦᱤᱡᱩᱜ ᱥᱮᱱᱚᱜ ᱠᱚᱫᱚ ᱢᱟᱱᱮ ᱜᱚᱜ ᱠᱟᱛᱮ ᱤᱫᱤ ᱯᱟᱲᱟᱜ ᱠᱟᱱᱟ᱾ ᱵᱟᱦᱟᱨ ᱛᱮ 2 ᱠᱤᱞᱳᱢᱤᱴᱟᱨ ᱵᱟᱦᱟᱨ ᱛᱮ? ᱦᱚᱸ, 2 ᱠᱤᱞᱳ ᱠᱷᱚᱱ ᱦᱚᱸ ᱢᱤᱴᱟᱨ ᱦᱚᱸ ᱵᱟᱦᱟᱨ ᱛᱮ ᱦᱚᱸ᱾ ᱛᱚᱵᱮ ᱠᱟᱛᱮ ᱚᱱᱟᱞᱮ ᱤᱫᱤ ᱫᱟᱲᱮᱭᱟᱠᱚ ᱠᱟᱱᱟ᱾ ᱟᱨ ᱱᱤᱛᱚᱜ ᱱᱤᱡᱮ ᱦᱚᱸ ᱢᱟᱱᱮ ᱚᱲᱟᱜ ᱠᱷᱚᱱ ᱜᱮ ᱵᱟᱞᱮ ᱩᱰᱩᱠ ᱫᱟᱲᱮᱭᱟᱜ ᱠᱟᱱᱟ, ᱢᱟᱱᱮ ᱪᱮᱫ ᱞᱮᱠᱟᱨᱮ ᱩᱱᱟᱹᱜ ᱞᱚᱥᱚᱫ ᱨᱮᱫᱚ ᱡᱟᱦᱟᱱᱟᱜ ᱦᱚᱸ ᱯᱚᱨᱤᱵᱟᱨ ᱦᱚᱸ ᱪᱮᱫ ᱞᱮᱠᱟᱨᱮᱢ ᱠᱤᱨᱤᱧ ᱟᱹᱜᱩᱭᱟ, ᱪᱮᱫ ᱞᱮᱠᱟᱛᱮᱢ ᱪᱤᱠᱟᱹᱜᱼᱟ? ᱟᱹᱰᱤ ᱡᱳᱨ ᱞᱮ ᱢᱩᱥᱠᱤᱞ ᱟᱠᱟᱱᱟ ᱰᱷᱮᱨ ᱛᱮᱫ ᱜᱮ᱾ ᱟᱨ ᱵᱷᱳᱴ ᱢᱟᱞᱮ ᱮᱢᱮᱫ ᱜᱮᱭᱟ ᱡᱚᱛᱚ ᱦᱚᱲ ᱜᱮ, ᱟᱨ ᱱᱚᱝᱠᱟᱛᱮ ᱱᱚᱜᱼᱚᱭ ᱱᱚᱝᱠᱟ ᱨᱟᱥᱛᱟ ᱦᱚᱸ ᱵᱟᱠᱚ ᱵᱮᱱᱟᱣ ᱟᱞᱮ ᱠᱟᱱᱟ, ᱪᱮᱫ ᱦᱚᱸ ᱵᱟᱝᱟ᱾ ᱟᱨ ᱵᱷᱳᱴ ᱛᱟᱦᱞᱮ ᱪᱮᱫᱟᱜ ᱞᱮ ᱮᱢᱟ? ᱫᱤᱱ ᱜᱮ ᱫᱟᱜ ᱠᱮᱫ ᱠᱷᱟᱡ ᱫᱚ ᱱᱚᱝᱠᱟᱜ ᱜᱮᱭᱟ ᱫᱤᱱ ᱜᱮ᱾ ᱵᱷᱳᱴ ᱥᱚᱢᱚᱭ ᱱᱮᱛᱟ ᱠᱚᱠᱚ ᱦᱤᱡᱩᱜᱼᱟ, ᱱᱤᱛᱚᱜ ᱚᱥᱩᱵᱤᱫᱷᱟ ᱨᱮ ᱦᱮᱱᱟᱜ ᱯᱮᱭᱟ, ᱱᱮᱛᱟ ᱠᱚ ᱦᱤᱡᱩᱜ ᱠᱟᱱᱟ ᱥᱮ ᱵᱟᱝ? ᱱᱮᱛᱟ ᱫᱚ ᱪᱤᱞᱤ ᱦᱚᱸ ᱵᱟᱠᱚ ᱦᱤᱡᱩᱜ ᱠᱟᱱᱟ, ᱤᱭᱟᱹ ᱡᱚᱦᱚᱜ ᱜᱮ, ᱵᱷᱳᱴ ᱡᱚᱦᱚᱜ ᱜᱮ ᱡᱟᱦᱟᱸ ᱱᱮᱛᱟ ᱠᱚ ᱦᱤᱡᱩᱜᱼᱟ, ᱱᱮᱛᱟ ᱠᱚᱫᱚ ᱪᱤᱞᱤ ᱦᱚᱸ ᱵᱟᱠᱚ ᱦᱤᱡᱩᱜ ᱠᱟᱱᱟ᱾ ᱟᱞᱮ ᱢᱟ ᱵᱟᱹᱵᱩ ᱱᱚᱜᱼᱚ ᱱᱚᱝᱠᱟ ᱵᱩᱰᱷᱤ ᱮᱨᱟ ᱦᱚᱲ ᱫᱚ ᱯᱟᱨᱟᱵᱽ ᱯᱟᱹᱞᱤ ᱠᱚᱨᱮ ᱦᱚᱸ ᱵᱟᱞᱮ ᱦᱮᱡ ᱫᱟᱲᱮᱭᱟᱜ ᱠᱟᱱᱟ, ᱡᱟᱦᱟᱸ ᱥᱮᱫ ᱦᱚᱸ ᱵᱟᱞᱮ ᱫᱟᱬᱟ ᱫᱟᱲᱮᱭᱟᱜ ᱠᱟᱱᱟ᱾ ᱟᱨ ᱦᱟᱱᱮ ᱰᱷᱟᱝᱠᱚᱲ ᱠᱚ ᱛᱟᱞᱮ ᱨᱟᱹᱯᱩᱫ ᱟᱠᱟᱱᱟ, ᱫᱟᱜ ᱞᱩ ᱦᱚᱸ ᱚᱠᱟ ᱨᱮᱢ ᱪᱟᱞᱟᱜᱼᱟ ᱢᱟᱥᱮ? ᱦᱮᱸ, ᱟᱨ ᱨᱟᱥᱛᱟ ᱢᱟ ᱠᱩᱞᱦᱤ ᱢᱟ ᱯᱩᱨᱟᱹ ᱞᱚᱥᱚᱫ ᱠᱷᱟᱫᱽ ᱠᱷᱟᱫᱽ᱾ ᱱᱚᱝᱠᱟ ᱞᱚᱥᱚᱫ ᱫᱚ ᱛᱤᱱᱟᱹᱜ ᱫᱤᱱ ᱠᱷᱚᱱᱮᱢ ᱧᱮᱞ ᱟᱹᱜᱩ ᱟᱠᱟᱫᱼᱟ? ᱟᱹᱰᱤ ᱫᱤᱱ ᱦᱩᱭᱮᱱᱟ ᱵᱟᱹᱵᱩ᱾ ᱟᱢ ᱦᱤᱡᱩᱜ ᱠᱷᱚᱱ ᱦᱚᱸ ᱞᱚᱥᱚᱫ ᱛᱟᱦᱮᱸ ᱠᱟᱱᱟ? ᱩᱱᱫᱤᱱ ᱦᱚᱸ ᱞᱚᱥᱚᱫ ᱜᱮ᱾ ᱱᱤᱛᱚᱜ ᱦᱚᱸ ᱞᱚᱥᱚᱫ ᱜᱮ? ᱱᱤᱛᱚᱜ ᱦᱚᱸ ᱞᱚᱥᱚᱫ ᱜᱮ᱾ ᱵᱷᱳᱴ ᱫᱚᱯᱮ ᱮᱢᱮᱫᱼᱟ ᱪᱮ ᱵᱟᱝ? ᱮᱢᱮᱫᱼᱟ ᱞᱮ ᱵᱷᱳᱴ ᱠᱚᱫᱚ, ᱠᱚᱨᱟᱣᱟᱞᱮ, ᱠᱚᱨᱟᱣᱟᱞᱮ ᱟᱨ ᱵᱟᱠᱚ ᱠᱚᱨᱟᱣᱟ᱾ ᱱᱮᱛᱟ ᱠᱚ ᱮᱲᱮᱭᱮᱫ ᱯᱮᱭᱟ? ᱱᱮᱛᱟ ᱠᱚ ᱮᱲᱮᱭᱮᱫ ᱞᱮᱭᱟ ᱯᱟᱞᱮᱱᱚᱜ᱾ ᱮᱢᱚᱜ ᱜᱮᱥᱮ ᱞᱮ ᱵᱟᱰᱟᱭᱟ ᱟᱞᱮ ᱫᱚ ᱵᱷᱳᱴ ᱫᱚ᱾ ᱦᱮᱸ᱾ ᱠᱷᱟᱫᱽ ᱠᱷᱟᱫᱽ ᱞᱚᱥᱚᱫᱚᱜ ᱠᱟᱱᱟ᱾ ᱟᱹᱵᱤᱱᱟᱜ ᱧᱩᱛᱩᱢ? ᱡᱟᱹᱠᱛᱩ ᱢᱟᱨᱰᱤ᱾ ᱦᱳᱭ᱾ ᱟᱹᱛᱩ ᱫᱚ? ᱟᱹᱛᱩ ᱫᱚ ᱜᱷᱩᱴᱩ ᱜᱮ᱾ ᱚ ᱦᱚᱸ᱾ ᱪᱮᱫ ᱛᱟᱯᱮ ᱚᱥᱩᱵᱤᱫᱷᱟ ᱟᱠᱟᱱᱟ ᱰᱟᱦᱟᱨ ᱱᱚᱰᱮ? ᱠᱩᱞᱦᱤ ᱚᱥᱩᱵᱤᱫᱷᱟ ᱟᱠᱟᱱᱟ, ᱰᱟᱦᱟᱨ ᱠᱚ ᱚᱥᱩᱵᱤᱫᱷᱟ ᱟᱠᱟᱱᱟ᱾ ᱟᱨ ᱨᱩᱣᱟᱹ ᱦᱟᱹᱥᱩ ᱡᱚᱦᱚᱜ ᱟᱹᱰᱤ ᱞᱮ ᱚᱥᱩᱵᱤᱫᱷᱟᱜ ᱠᱟᱱᱟ᱾ ᱱᱚᱣᱟ ᱪᱷᱩᱠᱤ ᱞᱮ ᱜᱚᱜ ᱚᱰᱚᱠ ᱠᱚᱣᱟ, ᱛᱟᱨᱯᱚᱨᱮ ᱞᱮ ᱤᱫᱤ ᱫᱟᱲᱮᱭᱟᱠᱚᱣᱟ ᱰᱟᱠᱛᱟᱨ ᱚᱲᱟᱜ᱾ ᱟᱨ ᱵᱟᱝᱠᱷᱟᱱ ᱫᱚ ᱚᱲᱟᱜ ᱨᱮᱜᱮ ᱠᱷᱚᱱ ᱜᱮ ᱜᱚᱜ ᱚᱰᱚᱠ ᱯᱟᱨᱠᱚᱢ ᱛᱮ ᱚᱱᱠᱟ ᱯᱟᱲᱟᱣ ᱟᱞᱮ ᱠᱟᱱᱟ᱾ ᱟᱫᱚ ᱱᱚᱣᱟ ᱜᱮ ᱟᱞᱮᱭᱟᱜ ᱡᱳᱡᱚᱱᱟ ᱛᱤᱥ ᱯᱮ ᱵᱮᱱᱟᱣ ᱟᱞᱮᱭᱟ, ᱚᱱᱟ ᱟᱞᱮ ᱞᱮ ᱞᱟᱹᱜᱤᱫ, ᱚᱱᱟ ᱞᱮ ᱧᱟᱢ ᱠᱟᱱᱟ ᱞᱚᱜᱚᱱ᱾ ᱵᱷᱳᱴ ᱡᱚᱦᱚᱜ ᱢᱟ ᱱᱮᱛᱟ ᱠᱚᱠᱚ ᱦᱤᱡᱩᱜ ᱛᱟᱦᱮᱸᱫ, ᱱᱤᱛᱚᱜ ᱚᱥᱩᱵᱤᱫᱷᱟ ᱨᱮ ᱢᱮᱱᱟᱜ ᱯᱮᱭᱟ, ᱱᱮᱛᱟ ᱠᱚ ᱦᱤᱨᱤᱭᱮᱫ ᱯᱮᱭᱟ ᱪᱮ ᱵᱟᱝ? ᱱᱮᱛᱟ ᱠᱚ ᱦᱤᱡᱩᱜᱼᱟ, ᱦᱮᱸ, ᱵᱮᱱᱟᱣ ᱟᱵᱚᱱ, ᱵᱮᱱᱟᱣ ᱟᱵᱚᱱ ᱠᱚ ᱢᱮᱱᱟ, ᱟᱨ ᱩᱱᱠᱩ ᱦᱚᱸ ᱵᱟᱠᱚ ᱵᱮᱱᱟᱣᱟ᱾ ᱱᱚᱝᱠᱟ ᱮᱢᱵᱩᱞᱮᱱᱥ ᱜᱟᱹᱰᱤ ᱫᱚ ᱪᱮᱫ ᱞᱮᱠᱟ ᱵᱚᱞᱚᱱ ᱠᱟᱱᱟ ᱪᱮ ᱵᱟᱝᱟ ᱴᱚᱞᱟ ᱵᱷᱤᱛᱤᱨ? ᱮᱢᱵᱩᱞᱮᱱᱥ ᱜᱟᱹᱰᱤ ᱦᱚᱸ ᱵᱟᱭ ᱵᱚᱞᱚᱱ ᱠᱟᱱᱟ, ᱨᱩᱣᱟᱹ ᱦᱟᱹᱥᱩ ᱡᱚᱦᱚᱜ ᱠᱚᱦᱚᱸ᱾ ᱟᱨ ᱱᱚᱣᱟ ᱪᱷᱩᱴᱤ ᱜᱮᱞᱮ ᱚᱰᱚᱠ ᱠᱚᱣᱟ, ᱵᱟᱫᱽᱫᱷᱚᱜ ᱠᱟᱱᱟᱞᱮ, ᱪᱷᱩᱴᱤ ᱚᱰᱚᱠ ᱯᱟᱲᱟᱣ ᱟᱞᱮ ᱠᱟᱱᱟ᱾ ᱟᱨ ᱵᱟᱞᱮ ᱚᱰᱚᱠ ᱠᱚ ᱠᱷᱟᱱ ᱢᱟ ᱟᱞᱮ ᱜᱮᱞᱮ ᱚᱥᱩᱵᱤᱫᱷᱟᱜᱼᱟ᱾ ᱟᱹᱞᱤᱧᱟᱜ ᱩᱯᱨᱩᱢ ᱫᱚ, ᱧᱩᱛᱩᱢ ᱛᱟᱹᱞᱤᱧ ᱥᱟᱣᱱᱟ ᱠᱤᱥᱠᱩ᱾ ᱟᱹᱞᱤᱧ ᱵᱷᱤᱛᱨᱚᱢᱫᱟ GP ᱨᱤᱱᱤᱡ PS member ᱠᱟᱱᱟᱞᱤᱧ᱾ ᱟᱪᱪᱷᱟ, ᱟᱹᱵᱤᱱᱟᱜ ᱡᱟᱦᱟᱸ ᱵᱷᱤᱛᱨᱚᱢᱫᱟ ᱜᱨᱟᱢ ᱯᱚᱧᱪᱟᱭᱮᱛ ᱵᱷᱤᱛᱤᱨ ᱨᱮ ᱡᱟᱦᱟᱸ ᱢᱤᱫᱴᱟᱝ ᱟᱹᱛᱩ ᱢᱮᱱᱟᱜᱼᱟ ᱨᱩᱫᱷᱩᱜᱷᱩᱴᱩ, ᱚᱸᱰᱮ ᱧᱮᱞ ᱧᱟᱢ ᱟᱠᱟᱱᱟ ᱦᱚᱨ ᱰᱟᱦᱟᱨ ᱨᱮᱱᱟᱜ ᱟᱹᱰᱤ ᱥᱚᱠᱛᱚ ᱞᱚᱥᱚᱫ ᱯᱷᱟᱫᱟ ᱯᱷᱟᱫᱟ, ᱟᱹᱰᱤ ᱮᱴᱠᱮᱴᱚᱬᱮ᱾ ᱱᱚᱣᱟ ᱤᱫᱤ ᱠᱟᱛᱮ ᱟᱹᱵᱤᱱ ᱴᱷᱮᱱ ᱛᱤᱱᱟᱹᱜ ᱠᱷᱚᱵᱚᱨ ᱦᱮᱱᱟᱜᱼᱟ ᱪᱮ ᱵᱟᱝᱟ? ᱟᱨ ᱡᱩᱫᱤ ᱦᱚᱸ ᱠᱷᱚᱵᱚᱨ ᱢᱮᱱᱟᱜᱼᱟ, ᱯᱨᱚᱥᱟᱥᱚᱱ ᱪᱮ ᱟᱯᱮ ᱯᱨᱚᱛᱤᱱᱤᱫᱷᱤ ᱡᱟᱦᱟᱸ ᱯᱚᱧᱪᱟᱭᱮᱛ ᱵᱤᱵᱷᱟᱜᱽ ᱪᱮ ᱥᱚᱨᱠᱟᱨ ᱯᱟᱦᱴᱟ ᱠᱷᱚᱱ ᱱᱚᱣᱟ ᱤᱫᱤ ᱠᱟᱛᱮ ᱩᱱᱠᱩ ᱞᱟᱹᱜᱤᱫ ᱛᱮ ᱡᱟᱦᱟᱱᱟᱜ ᱠᱟᱹᱢᱤ ᱦᱚᱨᱟ ᱵᱮᱥ ᱦᱩᱭᱩᱜ ᱞᱮᱠᱟᱱᱟᱜ ᱪᱮᱫ ᱯᱮ ᱩᱭᱦᱟᱹᱨ ᱟᱠᱟᱫᱼᱟ? ᱱᱚᱰᱮ ᱟᱞᱮ ᱱᱚᱝᱠᱟ ᱟᱠᱟᱱᱟ, ᱟᱞᱮ ᱜᱚᱵᱷᱢᱮᱱᱴ ᱯᱟᱥᱴᱟ ᱠᱷᱚᱱ ᱞᱮ ᱠᱷᱚᱡᱮᱫ ᱠᱚᱜᱮ ᱱᱟᱦᱟᱜ, ᱢᱟᱱᱮ ᱠᱟᱹᱢᱤ ᱞᱟᱹᱜᱤᱫ ᱛᱮ᱾ ᱢᱟᱱᱮ ᱟᱞᱮ ᱡᱮ ᱢᱤᱫᱴᱟᱝ ᱱᱚᱰᱮ ᱚᱥᱩᱵᱤᱫᱷᱟ ᱠᱟᱱᱟ ᱟᱹᱛᱩ ᱫᱤᱥᱚᱢ ᱨᱮ, ᱚᱱᱟ ᱞᱟᱹᱜᱤᱫ ᱫᱚ ᱟᱞᱮ ᱦᱚᱸ ᱛᱟᱲᱟᱛᱟᱲᱤ ᱞᱮ ᱪᱷᱩᱴᱟᱹᱣ ᱠᱟᱱᱟ᱾ ᱟᱹᱞᱤᱧ ᱢᱟ ᱢᱟᱲᱟᱝ ᱟᱹᱰᱤ MLA, MP ᱡᱟᱦᱟᱸ ᱠᱚ ᱛᱟᱦᱮᱸ ᱠᱟᱱ ᱜᱮᱭᱟ, PS member ᱦᱚᱸ, ᱥᱚᱨᱯᱚᱧᱪ ᱠᱚ ᱟᱹᱰᱤ ᱜᱟᱱ ᱠᱚ ᱪᱟᱞᱟᱣᱮᱱ ᱜᱮᱭᱟ᱾ ᱧᱮᱞ ᱠᱮᱜᱼᱟ ᱞᱤᱧ ᱩᱱᱠᱩ ᱡᱟᱦᱟᱸ ᱛᱤᱱᱟᱹᱜ ᱠᱚ ᱪᱟᱞᱟᱣ ᱟᱠᱟᱱ ᱨᱮᱦᱚᱸ, ᱚᱱᱟ ᱯᱚᱨᱮ ᱟᱹᱞᱤᱧ ᱞᱤᱧ ᱧᱮᱞᱮᱜᱼᱟ, ᱱᱤᱛᱚᱜ ᱡᱟᱭᱦᱳᱠ ᱦᱚᱲᱟᱜ ᱠᱩᱥᱤᱛᱮ ᱟᱨ ᱵᱟᱝ ᱡᱟᱦᱟᱸᱭᱟᱜ ᱢᱚᱛᱚ ᱛᱮ ᱟᱹᱞᱤᱧ ᱞᱤᱧ ᱡᱤᱛᱠᱟᱹᱨ ᱠᱟᱛᱮ ᱞᱤᱧ ᱦᱮᱡ ᱟᱠᱟᱱᱟ᱾ ᱱᱤᱛᱚᱜ ᱟᱹᱞᱤᱧ ᱚᱱᱟ ᱵᱤᱥᱚᱭ ᱛᱮ ᱟᱹᱞᱤᱧ ᱱᱚᱰᱮ ᱱᱤᱦᱟᱹᱛᱤ ᱞᱤᱧ ᱠᱷᱟᱴᱟᱜᱼᱟ, ᱚᱠᱟᱨᱮ ᱚᱥᱩᱵᱤᱫᱷᱟᱜ ᱠᱟᱱᱟ, ᱥᱩᱵᱤᱫᱷᱟᱜ ᱠᱟᱱᱟ, ᱯᱨᱚᱥᱟᱥᱚᱱ ᱯᱟᱥᱴᱟ ᱠᱷᱚᱱ ᱟᱹᱞᱤᱧ ᱩᱱᱠᱩ ᱞᱤᱧ, ᱚᱠᱟᱨᱮ ᱨᱩᱫᱽᱜᱷᱩᱴᱩ ᱟᱹᱛᱩ ᱦᱩᱭᱮᱱ, ᱡᱟᱦᱟᱸ ᱵᱷᱤᱛᱨᱚᱢᱫᱟ GP ᱵᱷᱤᱛᱨᱤ ᱨᱮ ᱡᱟᱦᱟᱸ ᱛᱤᱱᱟᱹᱜ ᱜᱮ ᱦᱩᱭ ᱟᱠᱟᱱᱟ, ᱚᱱᱟ ᱟᱹᱞᱤᱧ ᱱᱟᱯᱟᱭ ᱛᱮᱞᱤᱧ ᱠᱟᱹᱢᱤᱭᱟ ᱟᱹᱞᱤᱧᱟᱜ ᱯᱟᱥᱴᱟ ᱠᱷᱚᱱ᱾ ᱢᱮᱱ ᱜᱟᱱᱚᱜᱼᱟ, ᱩᱱᱠᱩᱣᱟᱜ ᱫᱩᱠ ᱦᱟᱨᱠᱮᱛ ᱡᱟᱦᱟᱸ ᱜᱮ ᱢᱮᱱᱟᱜᱼᱟ, ᱟᱹᱵᱤᱱᱟᱜ ᱞᱮᱵᱮᱞ ᱛᱮ ᱡᱟᱦᱟᱸ ᱛᱤᱱᱟᱹᱜ ᱜᱚᱲᱚ ᱦᱩᱭ ᱫᱟᱲᱮᱭᱟᱜᱼᱟ, ᱜᱚᱲᱚ ᱟᱠᱚᱣᱟ ᱵᱤᱱ᱾ ᱟᱹᱞᱤᱧ ᱱᱤᱦᱟᱹᱛ ᱞᱤᱧ ᱜᱚᱲᱚ ᱟᱠᱚᱣᱟ᱾ ᱪᱤᱠᱟᱹᱛᱮ ᱧᱮᱞᱮᱫᱼᱟ ᱞᱤᱧ, ᱱᱤᱛᱚᱜ ᱢᱟ ᱡᱟᱹᱥᱛᱤ ᱠᱟᱛᱮᱱ ᱡᱟᱦᱟᱸ ᱛᱤᱱᱟᱹᱜ ᱵᱷᱤᱛᱨᱚᱢᱫᱟ GP ᱵᱷᱤᱛᱨᱤ ᱠᱷᱚᱱ ᱨᱩᱫᱽᱜᱷᱩᱴᱩ ᱟᱹᱛᱩ ᱨᱮᱜᱮ ᱱᱟᱦᱟᱜ ᱡᱟᱹᱥᱛᱤ ᱠᱟᱛᱮᱱ ᱚᱥᱩᱵᱤᱫᱷᱟ ᱢᱮᱱᱟᱜᱼᱟ᱾ ᱚᱸᱰᱮ ᱱᱚᱣᱟ ᱫᱩᱠ ᱥᱟᱦᱟ ᱞᱟᱹᱜᱤᱫ ᱛᱮ ᱪᱮᱫ ᱥᱴᱮᱯ, ᱢᱟᱱᱮ, ᱟᱯᱮ ᱥᱚᱨᱠᱟᱨ ᱵᱤᱵᱷᱟᱜᱽ ᱯᱟᱦᱴᱟ ᱠᱷᱚᱱ ᱠᱟᱹᱢᱤ ᱯᱮ ᱤᱫᱤ ᱫᱟᱲᱮᱭᱟᱜᱼᱟ? ᱟᱞᱮᱭᱟᱜ ᱡᱟᱦᱟᱸ ᱥᱚᱨᱠᱟᱨᱤ ᱯᱟᱥᱴᱟ ᱠᱷᱚᱱ ᱡᱟᱦᱟᱸ ᱛᱤᱱᱟᱹᱜ ᱜᱮ ᱢᱮᱱᱟᱜᱼᱟ, ᱟᱞᱮ ᱚᱸᱰᱮ CC road ᱟᱞᱮ ᱠᱚᱨᱟᱣ ᱞᱟᱹᱜᱤᱫ ᱦᱚᱸ ᱟᱹᱰᱤ ᱠᱩᱨᱩᱢᱩᱴᱩ ᱜᱮᱞᱮ ᱪᱷᱩᱴᱟᱹᱣ ᱟᱠᱟᱱᱟ᱾ ᱛᱚᱵᱮ ᱜᱚᱵᱷᱢᱮᱱᱴ ᱯᱟᱥᱴᱟ ᱠᱷᱚᱱ ᱡᱟᱦᱟᱸ ᱛᱤᱱᱟᱹᱜ ᱟᱞᱮ ᱠᱚ ᱠᱚᱭᱮᱫ ᱞᱮᱭᱟ, ᱢᱟᱱᱮ ᱥᱠᱤᱢ ᱠᱚ, ᱚᱱᱟ ᱦᱤᱥᱟᱹᱵ ᱛᱮ ᱟᱞᱮ ᱢᱟᱲᱟᱝ ᱵᱟᱞᱮ ᱮᱢ ᱫᱟᱲᱮᱭᱟᱜ ᱠᱟᱱᱟ᱾ ᱟᱫᱚ ᱱᱤᱭᱟᱹ ᱫᱷᱟᱣ ᱟᱹᱞᱤᱧ ᱞᱤᱧ ᱪᱮᱥᱴᱟᱭᱮᱫᱼᱟ, ᱟᱹᱞᱤᱧ ᱨᱩᱫᱽᱜᱷᱩᱴᱩ ᱨᱮ ᱱᱤᱦᱟᱹᱛ ᱞᱤᱧ ᱠᱚᱨᱟᱣ ᱦᱚᱪᱚᱭᱟ ᱢᱮᱱᱛᱮ, ᱢᱟᱱᱮ CC road ᱞᱤᱧ ᱠᱚᱨᱟᱣ ᱦᱚᱪᱚᱭᱟ ᱟᱹᱞᱤᱧ, ᱢᱟᱱᱮ 2025 ᱵᱷᱤᱛᱨᱤ ᱨᱮ ᱱᱚᱣᱟ ᱦᱩᱭᱩᱜᱼᱟ᱾